ᱛᱚᱵᱮ ᱱᱚᱝᱠᱟ ᱡᱩᱫᱤ ᱢᱟᱪᱮᱫ ᱠᱚ ᱦᱟᱺᱰᱤ ᱧᱩ ᱵᱩᱞ ᱠᱟᱛᱮ ᱡᱩᱫᱤ ᱜᱤᱫᱽᱨᱟᱹ ᱠᱚ ᱯᱟᱲᱦᱟᱣ ᱠᱚᱣᱟ, ᱛᱟᱦᱚᱞᱮ ᱱᱩᱠᱩ ᱜᱤᱫᱽᱨᱟᱹ ᱪᱮᱫ ᱠᱚ ᱥᱮᱬᱟ ᱡᱚᱝᱟ? ᱛᱟᱦᱚᱞᱮ ᱱᱚᱝᱠᱟᱱ ᱢᱟᱪᱮᱫ ᱠᱚᱫᱚ ᱫᱚᱨᱠᱟᱨ ᱵᱟᱝᱟ, ᱱᱩᱠᱩ ᱫᱚ ᱤᱢᱤᱰᱤᱭᱮᱴᱞᱤ ᱥᱟᱥᱯᱮᱱᱰ ᱫᱚᱨᱠᱟᱨ᱾ ᱢᱤᱫ ᱠᱟᱛᱷᱟ ᱛᱤᱧ ᱢᱮᱱᱟ ᱡᱮ ᱱᱚᱝᱠᱟᱱ ᱵᱩᱞ ᱢᱟᱛᱟᱞ ᱢᱟᱥᱴᱟᱨ ᱫᱚ ᱤᱢᱤᱰᱤᱭᱮᱴ ᱥᱳ ᱠᱚᱡᱽ ᱠᱟᱛᱮ ᱥᱟᱥᱯᱮᱱᱰ ᱦᱚᱪᱚ ᱞᱟᱹᱠᱛᱤᱜ ᱠᱟᱱᱟ᱾ ᱥᱠᱩᱞ ᱨᱮ ᱜᱷᱚᱞᱴᱟᱣ ᱟᱠᱟᱱ ᱢᱟᱪᱮᱫ ᱜᱚᱢᱠᱮ, ᱵᱟᱹᱱᱩᱜ ᱛᱟᱭᱟ ᱫᱤᱥᱟᱹ ᱦᱩᱫᱤᱥ, ᱧᱩ ᱵᱩᱞ ᱠᱟᱛᱮ ᱨᱚᱦᱮᱫ ᱮᱜᱮᱨᱮᱫ ᱠᱚᱣᱟᱭ ᱥᱟᱱᱟᱢ ᱠᱚᱜᱮ᱾ ᱰᱩᱵᱩᱡ ᱠᱮᱜᱼᱟᱭ ᱢᱟᱹᱱ ᱤᱡᱽᱡᱚᱛ ᱢᱟᱪᱮᱫ ᱠᱚᱣᱟᱜ ᱜᱮ᱾ ᱟᱥᱚᱞ ᱨᱮ ᱱᱚᱣᱟ ᱦᱟᱦᱟᱲᱟ ᱥᱟᱶ ᱮᱫᱽᱨᱚᱣᱟᱱ ᱜᱷᱚᱴᱚᱱᱟ ᱫᱚ ᱜᱷᱚᱴᱟᱣ ᱟᱠᱟᱱᱟ ᱡᱮᱞᱟ ᱫᱩᱢᱠᱟ ᱥᱤᱠᱟᱨᱤᱯᱟᱲᱟ ᱛᱷᱟᱱᱟ ᱨᱮᱭᱟᱜ ᱩᱛᱠᱚᱞᱤᱛ ᱯᱨᱟᱛᱷᱚᱢᱤᱠ ᱵᱤᱫᱽᱫᱟᱞᱚᱭ ᱨᱮ᱾ ᱵᱟᱰᱟᱭᱚᱜ ᱠᱟᱱᱟ ᱱᱩᱭ ᱢᱟᱪᱮᱫ ᱜᱚᱢᱠᱮ ᱫᱚ ᱯᱨᱟᱭ ᱧᱚᱜ ᱜᱮ ᱱᱚᱝᱠᱟ ᱧᱩ ᱵᱩᱞ ᱠᱟᱛᱮ ᱥᱠᱩᱞᱮ ᱦᱤᱡᱩᱜ ᱠᱟᱱᱟ᱾ ᱟᱫᱚ ᱱᱚᱣᱟ ᱜᱷᱚᱴᱚᱱᱟ ᱤᱫᱤ ᱠᱟᱛᱮ ᱟᱵᱚ ᱜᱟᱛᱟᱠ ᱨᱮᱱ ᱠᱤᱪᱷᱤ ᱦᱚᱲ ᱪᱮᱫ ᱠᱚ ᱢᱮᱢᱮᱱ ᱠᱟᱱᱟ, ᱫᱮᱞᱟ ᱠᱟᱹᱴᱤᱡ ᱵᱚᱱ ᱟᱸᱡᱚᱢ ᱞᱮᱜᱮ᱾ ᱤᱧ ᱦᱩᱭᱩᱜ ᱠᱟᱹᱱᱟᱹᱧ ᱜᱤᱫᱽᱨᱟᱹ ᱨᱮᱱ ᱜᱟᱨᱡᱮᱱ᱾ ᱟᱞᱮ ᱫᱚ ᱪᱤᱠᱟᱹᱛᱮ ᱚᱞ ᱯᱟᱲᱦᱟᱣ ᱠᱚ ᱥᱮᱬᱟᱭᱟ, ᱚᱱᱟ ᱠᱷᱟᱹᱛᱤᱨ ᱥᱠᱩᱞ ᱞᱮ ᱠᱩᱞ ᱠᱚᱣᱟ᱾ ᱛᱚᱵᱮ ᱱᱚᱝᱠᱟ ᱜᱮ ᱡᱩᱫᱤ ᱢᱟᱪᱮᱫ ᱠᱚ ᱦᱟᱺᱰᱤ ᱧᱩ ᱵᱩᱞ ᱠᱟᱛᱮ ᱡᱩᱫᱤ ᱜᱤᱫᱽᱨᱟᱹ ᱠᱚ ᱯᱟᱲᱦᱟᱣ ᱠᱚᱣᱟ, ᱛᱟᱦᱚᱞᱮ ᱱᱩᱠᱩ ᱜᱤᱫᱽᱨᱟᱹ ᱪᱮᱫ ᱠᱚ ᱥᱮᱬᱟ ᱡᱚᱝᱟ? ᱛᱟᱦᱚᱞᱮ ᱱᱚᱝᱠᱟᱱ ᱢᱟᱪᱮᱫ ᱠᱚᱫᱚ ᱫᱚᱨᱠᱟᱨ ᱵᱟᱝᱟ, ᱱᱩᱠᱩ ᱫᱚ ᱤᱢᱤᱰᱤᱭᱮᱴᱞᱤ ᱥᱟᱥᱯᱮᱱᱰ ᱫᱚᱨᱠᱟᱨ ᱠᱟᱱᱟ᱾ ᱥᱟᱱᱟᱢ ᱠᱚ ᱡᱚᱦᱟᱨ᱾ ᱡᱟᱦᱟᱸ ᱱᱩᱭ ᱢᱟᱪᱮᱫ ᱮ ᱠᱟᱹᱢᱤ ᱟᱠᱟᱫᱟ, ᱚᱱᱟ ᱫᱚ ᱟᱵᱚ ᱥᱟᱱᱛᱟᱲ ᱥᱚᱢᱟᱡᱽ ᱥᱟᱶᱛᱮ ᱢᱟᱪᱮᱫ ᱥᱚᱢᱟᱡᱽ ᱨᱮᱦᱚᱸ ᱟᱹᱰᱤ ᱞᱟᱡᱟᱣᱟᱱ ᱪᱤᱛᱟᱹᱨ ᱠᱟᱱᱟ᱾ ᱟᱨ ᱢᱟᱪᱮᱫ ᱥᱚᱢᱟᱡᱽ ᱨᱮᱦᱚᱸ ᱱᱚᱝᱠᱟᱱ ᱠᱚᱫᱚ ᱢᱤᱫ ᱨᱚᱠᱚᱢ ᱛᱤᱡᱩ ᱠᱟᱱᱟ ᱠᱚ᱾ ᱱᱚᱝᱠᱟ ᱵᱩᱞ ᱵᱷᱩᱛᱲᱟᱹᱝ ᱠᱟᱛᱮ ᱫᱚ ᱪᱮᱫ ᱞᱮᱠᱟᱛᱮ ᱥᱤᱠᱷᱱᱟᱹᱛ ᱮ ᱮᱢᱟ ᱠᱚᱣᱟ ᱜᱤᱫᱟᱹᱨ ᱯᱤᱫᱟᱹᱨ ᱠᱚᱫᱚ? ᱢᱟᱪᱮᱫ ᱞᱮᱠᱟᱛᱮ ᱤᱧᱟᱹᱜ ᱢᱮᱱ ᱫᱚ ᱩᱥᱟᱹᱨᱟ ᱥᱴᱮᱯ ᱦᱟᱛᱟᱣ ᱠᱟᱛᱮ ᱟᱡᱟᱜ ᱠᱟᱹᱭ ᱵᱟᱠᱷᱨᱟ ᱛᱮ ᱥᱟᱥᱯᱮᱱᱰ ᱮᱢ ᱫᱚᱨᱠᱟᱨᱚᱜ ᱠᱟᱱᱟ, ᱣᱟᱨᱱᱤᱝ ᱞᱮᱠᱟᱛᱮ᱾ ᱡᱚᱦᱟᱨ᱾ ᱫᱷᱟᱹᱨᱛᱤ ᱨᱤᱱ ᱥᱟᱱᱟᱢ ᱜᱮᱵᱚᱱ ᱵᱟᱰᱟᱭᱟ ᱡᱮ ᱢᱟᱪᱮᱫ ᱥᱮ ᱢᱟᱥᱴᱟᱨ ᱜᱮ ᱦᱩᱭᱩᱜ ᱠᱟᱱᱟ ᱠᱚ ᱦᱚᱲ ᱵᱮᱱᱟᱣ ᱠᱟᱹᱨᱤᱜᱚᱨ, ᱢᱮᱱᱮᱫ ᱟᱵᱚ ᱥᱟᱶᱛᱟ ᱥᱮ ᱥᱚᱢᱟᱡᱽ ᱨᱤᱱ ᱢᱮᱨᱩᱫᱚᱱᱰᱚ᱾ ᱛᱮᱦᱮᱧ ᱱᱩᱠᱩ ᱢᱟᱥᱴᱟᱨ ᱜᱮ ᱡᱩᱫᱤ ᱧᱩ ᱵᱩᱞ ᱠᱟᱛᱮ ᱥᱠᱩᱞ ᱠᱚ ᱦᱤᱡᱩᱜᱚᱜᱼᱟ, ᱮᱱᱠᱷᱟᱱ ᱜᱤᱫᱽᱨᱟᱹ ᱯᱤᱫᱽᱨᱟᱹ ᱠᱚ ᱚᱞ ᱯᱟᱲᱦᱟᱣ ᱦᱚᱪᱚ ᱠᱚᱣᱟ ᱪᱤᱠᱟᱹᱛᱮ? ᱛᱚ ᱚᱱᱟᱛᱮ ᱤᱧᱟᱹᱜ ᱠᱟᱛᱷᱟ ᱫᱚ ᱦᱩᱭᱩᱜ ᱠᱟᱱᱟ, ᱢᱤᱫ ᱠᱟᱛᱷᱟ ᱛᱤᱧ ᱢᱮᱱᱟ ᱡᱮ ᱱᱚᱝᱠᱟᱱ ᱵᱩᱞ ᱢᱟᱛᱟᱞ ᱢᱟᱥᱴᱟᱨ ᱫᱚ ᱤᱢᱤᱰᱤᱭᱮᱴ ᱥᱳ ᱠᱚᱡᱽ ᱠᱟᱛᱮ ᱥᱟᱥᱯᱮᱱᱰ ᱦᱚᱪᱚ ᱞᱟᱹᱠᱛᱤᱜ ᱠᱟᱱᱟ᱾ ᱛᱚᱵᱮᱭᱮᱱᱟ ᱱᱩᱭ ᱧᱮᱞ ᱠᱟᱛᱮ ᱮᱴᱟᱜ ᱢᱟᱥᱴᱟᱨ ᱥᱮ ᱢᱟᱪᱮᱫ ᱠᱚᱦᱚᱸ ᱪᱮᱛᱟᱵᱚᱱᱤ ᱠᱚ ᱧᱟᱢᱟ ᱥᱮ ᱟᱠᱚ ᱛᱮᱠᱚ ᱥᱚᱱᱛᱚᱨᱚᱜᱼᱟ, ᱡᱟᱛᱮ ᱱᱚᱝᱠᱟᱱᱟᱜ ᱵᱷᱩᱞ ᱥᱮ ᱧᱩ ᱵᱩᱞ ᱠᱟᱛᱮ ᱥᱠᱩᱞ ᱜᱤᱫᱽᱨᱟᱹ ᱯᱟᱲᱦᱟᱣ ᱫᱚ ᱟᱞᱚ ᱠᱚ ᱥᱮᱱᱚᱜ ᱢᱟ᱾ ᱜᱷᱩᱨᱟᱹᱣ ᱠᱟᱛᱮ ᱥᱠᱩᱞ ᱨᱮ ᱪᱟᱞᱟᱜ ᱫᱚ ᱢᱟᱱᱟ ᱜᱮᱭᱟ, ᱵᱟᱝ ᱴᱷᱤᱠ ᱠᱟᱹᱢᱤ ᱠᱟᱱᱟ ᱱᱚᱣᱟ ᱫᱚ᱾ ᱚᱱᱟ ᱪᱮᱛᱟᱱ ᱨᱮ ᱱᱩᱭ ᱟᱨᱦᱚᱸ ᱢᱟᱪᱮᱫ ᱜᱚᱢᱠᱮ ᱠᱟᱱᱟᱭ, ᱡᱟᱦᱟᱸ ᱫᱚ ᱮᱠᱫᱚᱢ ᱵᱟᱝ ᱤᱠᱟᱹ ᱞᱮᱠᱟᱱ ᱠᱟᱹᱢᱤ ᱠᱟᱱᱟ᱾ ᱱᱚᱣᱟ ᱵᱷᱤᱰᱤᱭᱳ ᱠᱞᱤᱯ ᱛᱟᱞᱟᱛᱮ ᱵᱟᱰᱟᱭ ᱧᱟᱢᱮᱱᱟ, ᱥᱩᱫᱷᱩ ᱛᱮᱦᱮᱧ ᱥᱩᱢᱩᱝ ᱫᱚ ᱵᱟᱝ, ᱮᱨ ᱟᱜᱮ ᱦᱚᱸ ᱱᱚᱝᱠᱟ ᱜᱮ ᱜᱷᱩᱨᱟᱹᱣ ᱠᱟᱛᱮ ᱥᱮᱱᱚᱜ ᱠᱟᱱᱟᱭ ᱥᱮ ᱥᱮᱱ ᱟᱠᱟᱱᱟᱭ᱾ ᱛᱟ ᱱᱚᱣᱟ ᱫᱚ ᱥᱤᱠᱠᱷᱟ ᱫᱚᱯᱛᱚᱨ ᱠᱚᱨᱮᱱ ᱟᱫᱷᱤᱠᱟᱨᱤᱠ ᱠᱚ ᱧᱮᱞ ᱠᱟᱛᱮ ᱱᱩᱭ ᱫᱚ ᱡᱚᱛᱷᱟᱛ ᱥᱟᱥᱛᱤ ᱥᱮ ᱥᱟᱡᱟ ᱮᱢ ᱫᱚᱨᱠᱟᱨ ᱠᱟᱱᱟ᱾